ᱞᱟᱦᱟᱛᱮ ᱥᱟᱱᱟᱢ ᱠᱚᱜᱮ ᱡᱚᱦᱟᱨ᱾ ᱥᱟᱶᱛᱮ ᱣᱤᱠᱤᱯᱤᱰᱤᱭᱟ ᱨᱮᱱ ᱟᱹᱜᱩᱣᱟᱹᱱ ᱡᱩᱣᱟᱹᱱ ᱠᱚᱲᱟ ᱠᱩᱲᱤ ᱠᱚ ᱟᱨ ᱪᱩᱲᱦᱟᱹᱣ ᱟᱠᱟᱱ ᱥᱟᱱᱟᱢ ᱠᱚᱜᱮ ᱜᱩᱱ ᱢᱟᱱᱟᱣ ᱥᱟᱨᱦᱟᱣ᱾ ᱣᱤᱠᱤᱯᱤᱰᱤᱭᱟ ᱛᱮᱦᱮᱧ ᱛᱮ 2 ᱥᱮᱨᱢᱟ ᱯᱩᱨᱟᱹᱣ ᱮᱱᱟ᱾ ᱛᱮᱦᱮᱧ ᱫᱷᱟᱹᱵᱤᱡ ᱛᱮ 4200 ᱠᱷᱚᱱ ᱵᱟᱹᱲᱛᱤ ᱚᱱᱚᱞ ᱠᱚ ᱥᱮᱞᱮᱫ ᱟᱠᱟᱱᱟ᱾ ᱚᱱᱚᱞ ᱠᱚ ᱚᱞ ᱨᱮ ᱟᱭᱢᱟ ᱠᱚᱲᱟ ᱠᱩᱲᱤ ᱨᱤᱦᱤᱴ ᱨᱮ ᱢᱮᱱᱟᱜ ᱟᱠᱟᱫ ᱠᱚᱣᱟ᱾ ᱦᱮᱸ, ᱵᱩᱜᱤ ᱵᱟᱹᱲᱤᱡ ᱢᱟ ᱛᱟᱦᱮᱱ ᱜᱮᱭᱟ ᱟᱨ ᱛᱚᱸᱜᱮ ᱟᱠᱟᱱ ᱛᱟᱦᱮᱸ ᱠᱚᱜ ᱜᱮᱭᱟ᱾ ᱦᱩᱲᱟᱹᱜ ᱦᱤᱲᱤᱡ ᱦᱚᱸ ᱦᱩᱭᱩᱜ ᱜᱮᱭᱟ᱾ ᱞᱟᱹᱠᱛᱤ ᱡᱟᱹᱱᱤᱡ ᱦᱩᱲᱟᱹᱜ ᱦᱤᱲᱤᱡ ᱥᱚᱡᱷᱮ ᱪᱮ ᱟᱹᱨᱩ ᱨᱮᱭᱟᱜ ᱫᱟᱣ ᱦᱚᱸ ᱢᱮᱱᱟᱜ ᱜᱮᱭᱟ᱾ ᱛᱚᱵᱮ ᱤᱧ ᱦᱚᱸ ᱫᱤᱱᱟᱹᱢ ᱵᱟᱝ ᱠᱟᱛᱮ ᱨᱮᱦᱚᱸ ᱜᱮ ᱛᱤᱱᱨᱮ ᱚᱠᱛᱚ ᱠᱚᱧ ᱧᱟᱢᱟ, ᱩᱱ ᱚᱠᱛᱚ ᱫᱚ ᱚᱱᱟ ᱠᱚᱧ ᱮᱰᱤᱴ ᱵᱟᱲᱟᱭᱮᱫᱟ᱾ ᱟᱫᱚ ᱥᱟᱱᱟᱢ ᱠᱚᱧ ᱱᱮᱦᱚᱨ ᱠᱚᱣᱟ ᱟᱨ ᱤᱧ ᱫᱩ ᱫᱮᱞᱟ ᱟᱠᱚ ᱠᱟᱱᱟ ᱡᱮ ᱤᱧ ᱡᱟᱦᱟᱸ ᱩᱢᱮᱨ ᱨᱮ ᱱᱤᱛᱚᱝ ᱱᱚᱣᱟ ᱠᱟᱹᱢᱤ ᱨᱤᱧ ᱡᱩᱲᱟᱹᱣ ᱟᱠᱟᱱᱟ, ᱱᱟᱦᱟᱜ ᱠᱚᱲᱟ ᱠᱩᱲᱤ ᱠᱚᱦᱚᱸ ᱱᱚᱝᱠᱟ ᱜᱮ ᱪᱮ ᱟᱨ ᱵᱟᱝᱠᱷᱟᱱ ᱤᱧ ᱛᱩᱨᱟᱱ ᱠᱚᱦᱚᱸ ᱱᱚᱣᱟ ᱣᱤᱠᱤᱯᱤᱰᱤᱭᱟ ᱨᱮ ᱚᱞ ᱠᱚ ᱪᱮ ᱵᱟᱝᱠᱷᱟᱱ ᱮᱰᱤᱴ ᱠᱚ ᱨᱮ ᱡᱩᱲᱟᱹᱣ ᱛᱟᱦᱮᱱ ᱢᱟ᱾ ᱟᱨ ᱤᱧ ᱱᱤᱛᱚᱝ ᱱᱚᱣᱟ ᱢᱟᱲᱟᱝ ᱨᱮ ᱫᱚ ᱠᱚᱢᱯᱤᱭᱩᱴᱟᱨ ᱤᱫᱤ ᱠᱟᱛᱮ ᱫᱚ ᱪᱮᱫ ᱦᱚᱸ ᱵᱟᱹᱧ ᱵᱟᱰᱟᱭ ᱞᱮᱫᱼᱟ, ᱢᱮᱱᱠᱷᱟᱱ ᱢᱚᱱᱮ ᱨᱮᱭᱟᱜ ᱢᱩᱠᱲᱩ ᱛᱮ ᱛᱮᱦᱮᱧ ᱠᱚᱢᱯᱤᱭᱩᱴᱟᱨ ᱱᱟᱥᱮ ᱱᱟᱥᱮᱧ ᱪᱮᱫ ᱠᱮᱫ ᱛᱮ ᱱᱚᱣᱟ ᱠᱚᱧ ᱫᱟᱲᱮᱭᱟᱜ ᱠᱟᱱᱟ᱾ ᱱᱮᱦᱚᱨ, ᱟᱯᱮ ᱠᱚᱦᱚᱸ ᱠᱚᱢᱯᱤᱭᱩᱴᱟᱨ ᱦᱚᱸ ᱪᱮᱫᱚᱜ ᱯᱮ, ᱵᱟᱝᱠᱷᱟᱱ ᱢᱳᱵᱟᱭᱤᱞ ᱠᱚᱨᱮ ᱦᱚᱸᱯᱮ ᱥᱮᱬᱟ ᱠᱮ ᱜᱮᱭᱟ, ᱚᱱᱟ ᱠᱚᱨᱮ ᱦᱚᱸ ᱧᱮᱞᱚᱜ ᱠᱟᱱ ᱜᱮᱭᱟ᱾ ᱫᱮ, ᱮᱱᱫᱚ ᱥᱟᱱᱟᱢ ᱠᱚ ᱜᱮ ᱪᱷᱩᱴᱟᱹᱣ ᱟᱵᱚᱱ ᱥᱟᱱᱛᱟᱲᱤ ᱯᱟᱹᱨᱥᱤ, ᱚᱞᱪᱤᱠᱤ, ᱫᱷᱟᱹᱨᱛᱤ ᱨᱮᱭᱟᱜ ᱡᱟᱦᱟᱸᱭ ᱡᱟᱦᱟᱸ ᱠᱚᱬ ᱨᱮ ᱢᱮᱱᱟᱭ ᱨᱮᱦᱚᱸ ᱜᱮ ᱵᱟᱰᱟᱭ ᱦᱚᱪᱚᱭᱮᱭᱟ ᱵᱚᱱ᱾ ᱢᱟ, ᱱᱤᱱᱟᱹᱝ ᱨᱮᱜᱮ ᱤᱧᱟᱹᱜ ᱠᱟᱛᱷᱟ ᱫᱚᱧ ᱢᱩᱪᱟᱹᱫᱮᱜᱼᱟ᱾ ᱡᱚᱦᱟᱨ᱾ ᱣᱤᱠᱤᱯᱤᱰᱤᱭᱟ ᱚᱰᱚᱠ ᱠᱟᱛᱮ 2 ᱥᱮᱨᱢᱟ ᱦᱩᱭᱮᱱᱟ᱾ ᱮᱱᱦᱚᱸ ᱣᱤᱠᱤᱯᱤᱰᱤᱭᱟ ᱥᱟᱦᱴᱟ ᱨᱮ ᱚᱞ ᱞᱟᱹᱜᱤᱫ ᱚᱱᱚᱞᱤᱭᱟᱹ ᱠᱚ ᱱᱟᱦᱮᱫᱚᱜ ᱠᱟᱱ ᱜᱮᱭᱟ᱾ ᱟᱫᱚ ᱚᱸᱰᱮ ᱠᱷᱚᱱ ᱵᱟᱰᱟᱭᱚᱜᱼᱟ, ᱣᱤᱠᱤᱯᱤᱰᱤᱭᱟ ᱥᱟᱦᱴᱟ ᱨᱮ ᱚᱞ ᱨᱮᱭᱟᱜ ᱵᱩᱜᱤ ᱵᱟᱹᱲᱤᱡ ᱵᱟᱠᱷᱟᱱ ᱚᱱᱟ ᱨᱮᱭᱟᱜ ᱦᱟᱹᱱ ᱞᱟᱵᱷ ᱠᱟᱛᱷᱟ ᱯᱟᱞᱮ ᱡᱚᱛᱚ ᱦᱚᱲ ᱵᱟᱠᱚ ᱩᱭᱦᱟᱹᱨᱮᱜᱼᱟ᱾ ᱣᱤᱠᱤᱯᱤᱰᱤᱭᱟ ᱨᱮ ᱚᱞ ᱫᱚ ᱠᱟᱜᱚᱡᱽ ᱠᱚᱞᱚᱢ ᱵᱟᱭ ᱞᱟᱹᱠᱛᱤ ᱠᱟᱱᱟ᱾ ᱟᱨ ᱣᱤᱠᱤᱯᱤᱰᱤᱭᱟ ᱨᱮᱵᱤᱱ ᱚᱞ ᱞᱮᱠᱷᱟᱱ ᱥᱮᱸᱜᱮᱞ ᱛᱮᱦᱚᱸ ᱵᱟᱝ ᱞᱚᱜᱼᱟ, ᱫᱟᱜ ᱛᱮ ᱵᱟᱝ ᱟᱹᱛᱩᱜᱼᱟ, ᱦᱚᱭ ᱛᱮᱦᱚᱸ ᱵᱟᱝ ᱚᱴᱟᱝᱚᱜᱼᱟ᱾ ᱟᱨ ᱡᱮᱜᱮᱛ ᱡᱟᱠᱟᱛ ᱨᱮ ᱦᱚᱲ ᱠᱚ ᱵᱟᱰᱟᱭᱟ ᱟᱨ ᱦᱚᱲ ᱠᱚ ᱪᱮᱫᱚᱜᱼᱟ᱾ ᱟᱨ ᱯᱟᱹᱨᱥᱤ ᱠᱤᱥᱟᱹᱬᱚᱜᱼᱟ, ᱡᱟᱹᱛᱤ ᱠᱤᱥᱟᱹᱬᱚᱜᱼᱟ, ᱪᱤᱠᱤ ᱪᱷᱟᱨᱟᱜᱼᱟ᱾ ᱤᱧ ᱫᱚ ᱥᱩᱱᱫᱚᱨ ᱢᱳᱦᱚᱱ ᱥᱚᱨᱮᱱ᱾ ᱤᱧ ᱦᱚᱸ ᱣᱤᱠᱤᱯᱤᱰᱤᱭᱟ ᱨᱤᱧ ᱚᱞᱟ᱾ ᱟᱨ ᱚᱞ ᱨᱮᱭᱟᱜ ᱨᱟᱹᱥᱠᱟᱹ ᱦᱚᱸ ᱢᱮᱱᱟᱜ ᱜᱮᱭᱟ᱾ ᱤᱧᱟᱹᱜ ᱩᱢᱮᱨ ᱛᱤᱧ ᱫᱚ 56 ᱥᱮᱨᱢᱟ᱾ ᱟᱫᱚ ᱤᱧ ᱞᱮᱠᱟᱱ ᱩᱢᱮᱨ ᱠᱚᱦᱚᱸ ᱟᱹᱰᱤᱜᱟᱱ ᱜᱤᱧ ᱰᱚᱰᱮ ᱠᱚᱣᱟ ᱡᱮ ᱟᱵᱚ ᱱᱚᱣᱟ ᱥᱟᱦᱴᱟ ᱨᱮᱵᱚ ᱚᱞ ᱢᱟ᱾ ᱟᱨ ᱡᱩᱣᱟᱹᱱ ᱚᱱᱚᱞᱤᱭᱟᱹ ᱠᱚ ᱥᱟᱞᱟᱜ ᱜᱟᱛᱮ ᱠᱟᱛᱮ ᱵᱚ ᱚᱞ ᱞᱮᱠᱷᱟᱱ ᱯᱟᱹᱨᱥᱤ ᱨᱮᱭᱟᱜ ᱦᱟᱢᱟᱞ ᱨᱟᱣᱟᱞ ᱢᱤᱫ ᱞᱚᱠᱷᱟ ᱛᱮ ᱪᱟᱞᱟᱜᱼᱟ ᱟᱨ ᱢᱤᱫ ᱠᱤᱥᱟᱹᱬ ᱯᱟᱹᱨᱥᱤ ᱵᱮᱱᱟᱜᱼᱟ᱾ ᱟᱫᱚ ᱱᱤᱱᱟᱹᱝ ᱜᱮ ᱤᱧ ᱱᱮᱦᱚᱨ ᱠᱚᱣᱟ, ᱥᱟᱱᱟᱢ ᱚᱱᱚᱞᱤᱭᱟᱹ ᱣᱤᱠᱤᱯᱤᱰᱤᱭᱟ ᱥᱟᱦᱴᱟ ᱨᱮᱵᱚ ᱚᱞ ᱢᱟ ᱟᱨ ᱡᱟᱹᱛᱤ, ᱯᱟᱹᱨᱥᱤ ᱟᱨ ᱪᱤᱠᱤ ᱪᱷᱟᱨᱟᱣ ᱨᱮ ᱫᱟᱣ ᱵᱚ ᱦᱟᱛᱟᱣ ᱢᱟ᱾ ᱢᱟ ᱥᱟᱱᱟᱢ ᱠᱚᱜᱮ ᱤᱧᱟᱹᱜ ᱢᱩᱪᱟᱹᱫ ᱨᱮ ᱱᱮᱦᱚᱨ ᱟᱨᱫᱟᱥ ᱛᱟᱦᱮᱱ ᱠᱟᱱᱟ, ᱡᱚᱛᱚ ᱜᱮ ᱣᱤᱠᱤᱯᱤᱰᱤᱭᱟ ᱨᱮᱵᱚ ᱚᱞ ᱢᱟ ᱟᱨ ᱫᱟᱣ ᱵᱚ ᱦᱟᱛᱟᱣ ᱢᱟ᱾